ᱥᱟᱱᱛᱟᱞᱤ ᱥᱟᱶᱦᱮᱫ ᱟᱠᱷᱲᱟ ᱨᱮ ᱡᱚᱛᱚ ᱠᱚ ᱡᱚᱦᱟᱨ᱾ ᱛᱮᱦᱮᱧ ᱫᱚ ᱢᱟᱱᱚᱛᱟᱱ ᱚᱱᱚᱞᱤᱭᱟᱹ ᱨᱚᱢᱮᱥ ᱪᱚᱱᱫᱨᱚ ᱠᱤᱥᱠᱩ ᱚᱞᱟᱜ ᱥᱟᱱᱛᱟᱲ ᱞᱮᱜ ᱟᱹᱨᱤ ᱨᱮᱭᱟᱜ ᱵᱷᱮᱫ ᱯᱩᱛᱷᱤ ᱠᱷᱚᱱ ᱱᱤᱢ ᱫᱟᱜ ᱢᱟᱹᱱᱰᱤ ᱵᱟᱵᱚᱛ ᱵᱚᱱ ᱟᱸᱡᱚᱢᱟ᱾ ᱱᱤᱢ ᱫᱟᱜ ᱢᱟᱹᱱᱰᱤ᱾ ᱱᱤᱢ ᱨᱮᱭᱟᱜ ᱫᱟᱜ ᱢᱟᱹᱱᱰᱤ ᱫᱚ ᱪᱮᱫᱟᱜ? ᱢᱤᱫᱴᱮᱱ ᱜᱤᱫᱽᱨᱟᱹᱭ ᱡᱟᱱᱟᱢ ᱞᱮᱱᱠᱷᱟᱱ ᱫᱚᱠᱚ ᱱᱤᱢ ᱫᱟᱜ ᱢᱟᱹᱱᱰᱤᱭᱮᱫ ᱠᱟᱱᱟ᱾ ᱠᱩᱲᱤ ᱜᱤᱫᱽᱨᱟᱹ ᱨᱮᱫᱚ 3 ᱫᱤᱱ ᱛᱟᱭᱚᱢ ᱟᱨ ᱠᱚᱲᱟ ᱜᱤᱫᱽᱨᱟᱹ ᱨᱮᱫᱚ 5 ᱫᱤᱱ ᱛᱟᱭᱚᱢ ᱠᱚ ᱱᱤᱢ ᱫᱟᱜ ᱢᱟᱹᱱᱰᱤᱜ ᱠᱟᱱᱟ᱾ ᱦᱟᱯᱲᱟᱢ ᱠᱚ ᱱᱚᱣᱟ ᱫᱚ ᱟᱹᱰᱤ ᱦᱩᱫᱤᱥ ᱠᱟᱛᱮ ᱠᱚ ᱵᱚᱱᱫᱚᱵᱚᱥ ᱟᱠᱟᱫᱟ᱾ ᱮᱱᱛᱮ ᱠᱩᱠᱞᱤ ᱫᱚ ᱡᱟᱱᱟᱢ ᱫᱟᱲᱮ ᱠᱚᱜᱼᱟ ᱡᱮ ᱪᱮᱫᱟᱜ ᱱᱤᱢ ᱫᱚ? ᱱᱚᱣᱟ ᱤᱭᱟᱹᱛᱮ ᱱᱤᱢ ᱫᱚ, ᱮᱱᱛᱮ ᱱᱚᱣᱟ ᱫᱷᱟᱹᱨᱛᱤ ᱛᱮᱢ ᱦᱮᱡ ᱮᱱᱟ, ᱱᱚᱣᱟ ᱫᱷᱟᱹᱨᱛᱤ ᱨᱮᱫᱚ ᱟᱹᱰᱤ ᱞᱮᱠᱟᱱ ᱦᱮᱲᱮᱢ ᱦᱟᱲᱦᱟᱫ ᱱᱟᱦᱟᱜ ᱪᱟᱠᱷᱟᱭ ᱦᱩᱭᱩᱜ ᱛᱟᱢᱟ᱾ ᱯᱟᱥᱮᱡ ᱱᱤᱢ ᱦᱟᱲᱦᱟᱫ ᱠᱷᱚᱱ ᱦᱚᱸ ᱵᱟᱹᱲᱛᱤ ᱦᱟᱲᱦᱟᱫᱟᱜ ᱠᱚ ᱧᱮᱧᱮᱞ ᱦᱩᱭᱩᱜ ᱛᱟᱢᱟ᱾ ᱚᱱᱟ ᱵᱩᱡᱷᱟᱹᱣ ᱚᱪᱚᱭ ᱞᱟᱹᱜᱤᱫ ᱜᱮ ᱱᱤᱢ ᱫᱟᱜ ᱢᱟᱹᱱᱰᱤ ᱥᱮ ᱦᱟᱲᱦᱟᱫ ᱫᱟᱜ ᱢᱟᱹᱱᱰᱤ ᱨᱮᱭᱟᱜ ᱫᱚᱠᱚ ᱱᱤᱭᱚᱢ ᱚᱴᱚ ᱟᱠᱟᱫᱟ᱾ ᱚᱱᱟ ᱪᱷᱟᱰᱟ ᱦᱟᱯᱲᱟᱢ ᱠᱚᱫᱚ ᱱᱤᱢ ᱫᱚ ᱥᱟᱯᱷᱟᱣᱟᱜ ᱟᱨ ᱵᱤᱱ ᱨᱳᱜᱟᱱᱟᱜ ᱥᱮ ᱨᱳᱜᱽ ᱫᱟᱨᱟᱢᱟᱜ, ᱢᱮᱛᱟᱜ ᱢᱮ ᱮᱱᱴᱤᱵᱟᱭᱳᱴᱤᱠ ᱢᱮᱱᱛᱮ ᱠᱚ ᱵᱮᱵᱚᱦᱟᱨ ᱟᱹᱜᱩ ᱟᱠᱟᱫᱟ᱾ ᱚᱱᱟᱛᱮ ᱱᱤᱢ ᱫᱟᱜ ᱢᱟᱹᱱᱰᱤ ᱜᱮ ᱱᱚᱣᱟ ᱨᱮᱫᱚ ᱠᱚ ᱵᱮᱣᱦᱟᱨᱟ, ᱡᱮᱢᱚᱱ ᱪᱷᱩᱛ ᱫᱚ ᱢᱮᱴᱟᱣ ᱩᱛᱟᱹᱨᱚᱜ᱾ ᱱᱤᱢ ᱫᱟᱜ ᱢᱟᱹᱱᱰᱤ ᱵᱟᱵᱚᱛ ᱜᱟᱞᱢᱟᱨᱟᱣ ᱫᱚ ᱱᱚᱰᱮ ᱜᱮ ᱢᱩᱪᱟᱹᱫ ᱮᱱᱟ᱾ ᱡᱚᱛᱚ ᱠᱚ ᱟᱨ ᱢᱤᱫ ᱫᱚᱢ ᱡᱚᱦᱟᱨ, ᱟᱭᱢᱟ ᱥᱟᱨᱦᱟᱣ᱾